ᱡᱚᱦᱟᱨ ᱥᱟᱱᱟᱢ ᱠᱚᱜᱮ᱾ ᱛᱤᱦᱤᱧ ᱫᱚ ᱜᱚᱢᱠᱮ ᱵᱚᱱ ᱧᱟᱢ ᱠᱟᱜ ᱠᱚᱣᱟ, ᱛᱚ ᱩᱱᱤ ᱜᱚᱢᱠᱮ ᱵᱚᱱ ᱠᱩᱞᱤᱭᱮᱭᱟ᱾ ᱟᱪᱪᱷᱟ ᱜᱚᱢᱠᱮ, ᱟᱯᱮ ᱱᱚᱜᱼᱚᱭ ᱡᱮ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱯᱮ ᱦᱮᱡ ᱞᱮᱱ, ᱛᱚ ᱪᱮᱫ ᱵᱮᱯᱟᱨ ᱛᱮᱯᱮ ᱦᱮᱡ ᱞᱮᱱᱟ, ᱛᱷᱚᱲᱟ ᱠᱟᱹᱴᱤᱡ ᱚᱱᱟ ᱞᱟᱹᱭ ᱥᱟᱭ ᱛᱟᱵᱚᱱ ᱢᱮ᱾ ᱟᱪᱪᱷᱟ, ᱥᱟᱱᱟᱢ ᱠᱚ ᱡᱚᱦᱟᱨ ᱜᱮ᱾ ᱟᱞᱮ ᱫᱚ ᱛᱤᱦᱤᱧ ᱠᱳᱞᱠᱟᱛᱟ ᱨᱮᱱᱟᱜ ᱱᱚᱣᱟ ᱥᱚᱞᱴ ᱞᱮᱠ ᱥᱩᱨ ᱠᱚᱨᱩᱱᱟᱢᱚᱭᱤ, ᱟᱨ ᱱᱚᱰᱮ ᱦᱮᱡ ᱞᱮᱱᱟ᱾ ᱱᱚᱣᱟ ᱫᱚ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱨᱮᱱᱟᱜ ᱮᱠᱫᱚᱢ ᱦᱮᱰ ᱚᱯᱷᱤᱥ ᱠᱟᱱᱟ᱾ ᱟᱨ ᱱᱚᱣᱟ ᱦᱮᱰ ᱚᱯᱷᱤᱥ ᱨᱮ ᱦᱤᱡᱩᱜ ᱨᱮᱱᱟᱜ ᱚᱡᱮ ᱫᱚ ᱦᱩᱭᱩᱜ ᱠᱟᱱᱟ ᱠᱤ, ᱟᱵᱚ ᱵᱟᱲᱟᱭ ᱜᱮᱭᱟ ᱵᱚ ᱡᱮ ᱨᱮᱜᱩᱞᱟᱨ ᱛᱮ ᱥᱟᱱᱛᱟᱲᱤ ᱛᱮ ᱮᱢ.ᱮ. ᱚᱞᱨᱮᱰᱤ ᱮᱦᱚᱵ ᱟᱠᱟᱱᱟ ᱱᱚᱣᱟ ᱵᱮᱝᱜᱚᱞ ᱨᱮ᱾ ᱛᱚ ᱟᱞᱮ ᱠᱤ ᱪᱟᱭ ᱠᱟᱱᱟ ᱱᱚᱣᱟ ᱵᱮᱝᱜᱚᱞ ᱨᱮ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱨᱮ ᱞᱚᱜᱚᱱ ᱟᱨ ᱳᱯᱮᱱ ᱛᱮ ᱥᱟᱱᱛᱟᱲᱤ ᱥᱟᱛᱟᱢ ᱟᱨ ᱮᱛᱚᱦᱚᱵᱚᱜ ᱢᱟ᱾ ᱟᱨ ᱚᱱᱟᱜᱮ ᱱᱚᱰᱮ ᱵᱷᱤᱥᱤ ᱴᱷᱮᱱ ᱟᱞᱮ ᱚᱱᱟ ᱵᱟᱲᱟᱭ ᱦᱚᱪᱚ ᱞᱟᱹᱜᱤᱫ ᱞᱮ ᱦᱮᱡ ᱞᱮᱱᱟ, ᱡᱟᱛᱮ ᱞᱚᱜᱚᱱ ᱱᱚᱣᱟ ᱥᱟᱛᱟᱢ ᱟᱨ ᱟᱵᱚ ᱵᱮᱝᱜᱚᱞ ᱨᱮ ᱮᱛᱚᱦᱚᱵᱚᱜ ᱢᱮ᱾ ᱟᱫᱚ ᱛᱤᱦᱤᱧ ᱪᱮᱫ ᱮ ᱞᱟᱹᱭ ᱠᱮᱫᱟ ᱠᱷᱚᱵᱚᱨ ᱦᱟᱸᱜ ᱩᱱᱤ ᱵᱷᱤᱥᱤ? ᱦᱮᱸ, ᱛᱚ ᱵᱷᱤᱥᱤ ᱱᱚᱰᱮ ᱢᱮᱱ ᱠᱮᱜᱼᱟᱭ ᱠᱤ, ᱱᱟᱣᱟ ᱱᱚᱰᱮ ᱡᱟᱦᱟᱸ ᱵᱷᱤᱥᱤ ᱱᱮᱜᱼᱮ ᱡᱚᱭᱮᱱ ᱠᱟᱜᱼᱟᱭ ᱟᱨ 7 ᱫᱤᱱᱮ ᱦᱩᱭ ᱠᱟᱱᱟ, ᱛᱚ ᱩᱱᱤ ᱱᱮᱜᱼᱮ ᱵᱮᱯᱟᱨᱴᱟ ᱤᱧ ᱩᱱᱟᱹᱜ ᱱᱚᱣᱟ ᱵᱮᱯᱟᱨᱴᱟ ᱵᱟᱹᱧ ᱵᱟᱲᱟᱭᱟ, ᱟᱨ ᱱᱟᱥᱮᱧ ᱧᱮᱞ ᱞᱮᱜᱮ ᱠᱚᱴᱟ ᱫᱤᱱ᱾ ᱟᱨ ᱠᱤ ᱱᱚᱣᱟᱭ ᱢᱮᱱ ᱠᱮᱜᱼᱟ, ᱟᱯᱮ ᱱᱚᱣᱟ ᱳᱭᱮᱥᱴ ᱵᱮᱝᱜᱚᱞ ᱨᱮ ᱡᱟᱦᱟᱸ ᱡᱟᱦᱟᱸ ᱡᱟᱭᱜᱟ ᱨᱮ ᱜᱚᱵᱷᱢᱮᱱᱴ ᱟᱨ ᱠᱚᱞᱮᱡᱽ ᱠᱚᱨᱮ, ᱮᱰᱮᱰ ᱠᱚᱞᱮᱡᱽ ᱠᱚᱨᱮ ᱥᱟᱱᱛᱟᱲᱤ ᱛᱮ ᱡᱟᱦᱟᱸ ᱚᱞᱚᱜ ᱯᱟᱲᱦᱟᱜ ᱱᱤᱛᱚᱜ ᱪᱟᱞᱟᱜ ᱠᱟᱱᱟ, ᱟᱱᱰᱟᱨ ᱜᱨᱮᱡᱩᱭᱮᱴ ᱥᱮ ᱯᱤᱡᱤ, ᱮᱢ.ᱮ., ᱛᱚ ᱚᱱᱟ ᱠᱚᱨᱮᱱᱟᱜ ᱤᱧ ᱞᱤᱥᱴ ᱤᱢᱟᱹᱧ ᱯᱮ, ᱩᱭᱤᱛᱷ ᱢᱟᱪᱮᱫ ᱠᱚ, ᱟᱨ ᱢᱟᱪᱮᱫ ᱠᱚ ᱟᱨ ᱤᱭᱩᱱᱤᱵᱷᱟᱨᱥᱤᱴᱤ ᱨᱮᱱᱟᱜ ᱞᱤᱥᱴ ᱡᱚᱛᱚ ᱛᱟᱲᱟᱛᱟᱲᱤ ᱯᱮ ᱮᱢ ᱫᱟᱲᱮᱭᱟᱹᱧᱟᱹ, ᱛᱚᱛᱚ ᱛᱟᱲᱟᱛᱟᱲᱤ ᱟᱞᱮ ᱱᱚᱣᱟ ᱞᱮ ᱯᱨᱚᱥᱮᱥᱤᱝᱟ᱾ ᱛᱚ ᱤᱧ ᱪᱮᱥᱴᱟᱭᱟᱹᱧ ᱱᱚᱣᱟ ᱟᱹᱰᱤ ᱞᱚᱜᱚᱱ ᱱᱚᱣᱟ ᱥᱟᱛᱟᱢ ᱡᱟᱛᱮ ᱟᱨ ᱳᱯᱮᱱ ᱛᱮ ᱚᱞᱚᱜ ᱯᱟᱲᱦᱟᱜ ᱟᱨ ᱮᱦᱚᱵᱚᱜ ᱢᱟ ᱢᱮᱱᱛᱮ, ᱱᱚᱣᱟ ᱠᱟᱛᱷᱟᱭ ᱢᱮᱱ ᱠᱟᱜᱼᱟ᱾ ᱟᱪᱪᱷᱟ, ᱱᱤᱭᱟᱹ ᱯᱚᱨᱮ ᱫᱚ ᱟᱯᱮᱭᱟᱜ ᱠᱟᱹᱢᱤ ᱦᱚᱨᱟ ᱫᱚ ᱪᱮᱫ ᱠᱟᱱᱟ? ᱦᱮᱸ, ᱱᱤᱭᱟᱹ ᱛᱟᱭᱱᱚᱢ ᱫᱚ ᱦᱩᱭᱩᱜ ᱠᱟᱱᱟ ᱠᱤ, ᱱᱚᱣᱟ ᱡᱟᱦᱟᱸ ᱵᱷᱤᱥᱤ ᱢᱮᱱ ᱠᱮᱜᱼᱟᱭ ᱡᱮ ᱳᱭᱮᱥᱴ ᱵᱮᱝᱜᱚᱞ ᱨᱮᱱᱟᱜ ᱡᱟᱦᱟᱸ ᱠᱚ ᱠᱚᱞᱮᱡᱽ ᱨᱮ ᱚᱞᱚᱜ ᱯᱟᱲᱦᱟᱜ ᱪᱟᱞᱟᱜ ᱠᱟᱱᱟ, ᱥᱟᱱᱛᱟᱲᱤ ᱛᱮ ᱡᱟᱦᱟᱸ ᱞᱮᱝᱜᱩᱭᱮᱡᱽ ᱥᱟᱵᱡᱮᱠᱴ ᱞᱮᱠᱟᱛᱮ, ᱟᱨ ᱱᱚᱣᱟ ᱨᱮᱱᱟᱜ ᱞᱤᱥᱴ ᱮᱢ, ᱟᱨ ᱱᱚᱣᱟ ᱦᱚᱸᱞᱮ ᱢᱮᱱ ᱛᱟᱨᱟᱣ ᱠᱟᱫᱮᱭᱟ ᱡᱮ ᱞᱚᱜᱚᱱ ᱱᱚᱣᱟ ᱮᱛᱚᱦᱚᱵ, ᱡᱩᱫᱤ ᱵᱟᱭ ᱮᱛᱚᱦᱚᱵᱟ, ᱛᱟᱦᱚᱞᱮ ᱠᱤᱱᱛᱩ ᱟᱞᱮ ᱢᱤᱫᱴᱮᱱ ᱱᱚᱰᱮ ᱠᱚᱰᱨᱟ ᱢᱤᱫᱴᱮᱱ ᱟᱨᱦᱚᱸ ᱡᱟᱢᱮᱞᱟᱭ ᱞᱮ ᱥᱟᱯᱲᱟᱣᱟ ᱢᱮᱱᱛᱮ᱾ ᱟᱨ ᱟᱡ ᱟᱥᱥᱟᱥ ᱮ ᱮᱢ ᱠᱟᱜᱼᱟ ᱡᱮ ᱱᱚᱣᱟ ᱫᱚ ᱞᱮᱱᱫᱤ ᱢᱤᱫᱴᱮᱱ ᱯᱨᱚᱥᱮᱥ ᱠᱟᱱᱟ, ᱤᱧ ᱱᱚᱣᱟ ᱠᱚ ᱠᱟᱜᱚᱡᱽ ᱥᱟᱠᱟᱢ ᱤᱢᱟᱹᱧ ᱯᱮ, ᱟᱨ ᱤᱧ ᱪᱮᱥᱴᱟᱭᱟᱹᱧ ᱞᱚᱜᱚᱱ ᱜᱮ ᱱᱚᱣᱟ ᱨᱮᱱᱟᱜ ᱟᱨ ᱚᱞᱚᱜ ᱯᱟᱲᱦᱟᱣ ᱮᱛᱚᱦᱚᱵ ᱨᱮᱱᱟᱜ ᱠᱟᱹᱢᱤ ᱦᱚᱨᱟ ᱠᱚ ᱟᱡ ᱮ ᱪᱮᱥᱴᱟᱭᱟ᱾ ᱟᱪᱪᱷᱟ, ᱛᱟᱦᱚᱞᱮ ᱱᱤᱭᱟᱹ ᱡᱩᱱ ᱥᱮᱥᱚᱱ ᱠᱷᱚᱱ ᱠᱤ ᱱᱤᱭᱟᱹ ᱥᱩᱨᱩ ᱨᱮᱱᱟᱜ ᱥᱚᱢᱵᱷᱚᱵᱚᱱᱟ ᱥᱮ ᱪᱮᱫ ᱞᱮᱠᱟ ᱞᱟᱹᱭ ᱠᱮᱫᱟᱭ? ᱦᱮᱸ, ᱛᱚ ᱱᱚᱣᱟ ᱫᱚ ᱢᱮᱱᱟᱜᱼᱟ ᱡᱮ ᱡᱮᱦᱮᱛᱩ ᱱᱚᱣᱟ ᱫᱚ ᱦᱟᱸᱜ ᱢᱤᱫᱴᱮᱱ ᱞᱮᱱᱫᱤ ᱯᱨᱚᱥᱮᱥ ᱠᱟᱱᱟ᱾ ᱦᱮᱸ, ᱤᱭᱩᱡᱤᱥᱤ ᱴᱷᱮᱱ ᱠᱷᱚᱱ ᱱᱚᱣᱟ ᱫᱚ ᱟᱨ ᱩᱱᱠᱩ ᱠᱚ ᱜᱨᱮᱱᱴ ᱠᱚ ᱮᱢᱟ᱾ ᱡᱩᱫᱤ ᱱᱚᱣᱟ ᱥᱟᱵᱡᱮᱠᱴ ᱨᱮ ᱩᱱᱠᱩ ᱞᱚᱜᱚᱱ ᱠᱚ ᱮᱢᱟ, ᱟᱞᱮ ᱞᱮ ᱵᱷᱮᱡᱟᱭᱟ, ᱟᱞᱮᱭᱟᱜ ᱡᱟᱦᱟᱸ ᱚᱯᱷᱤᱥᱤᱭᱟᱞ ᱠᱟᱹᱢᱤ ᱠᱟᱱᱟ, ᱚᱱᱟ ᱠᱟᱹᱢᱤ ᱠᱚ ᱟᱞᱮ ᱞᱮ ᱧᱮᱞ ᱮᱫᱟ, ᱟᱯᱮ ᱞᱚᱜᱚᱱ ᱮᱢ ᱯᱮ᱾ ᱟᱨ ᱡᱩᱫᱤ ᱱᱚᱣᱟ ᱚᱸᱰᱮ ᱠᱷᱚᱱ ᱨᱤᱯᱞᱟᱭ ᱞᱚᱜᱚᱱ ᱦᱤᱡᱩᱜᱼᱟ, ᱛᱟᱦᱚᱞᱮ ᱞᱚᱜᱚᱱ ᱜᱮᱞᱮ ᱪᱟᱹᱞᱩᱭᱟ᱾ ᱛᱚᱵᱮ ᱢᱮᱱᱮᱫ ᱠᱟᱱᱟᱭ, ᱡᱮᱦᱮᱛᱩ ᱱᱤᱭᱟᱹ ᱵᱚᱪᱷᱚᱨ ᱠᱤᱝᱵᱟ ᱯᱚᱨᱮᱨ ᱵᱚᱪᱷᱚᱨ ᱠᱷᱚᱱ 4 ᱵᱚᱪᱷᱚᱨ ᱨᱮᱱᱟᱜ ᱟᱨ ᱢᱤᱫᱴᱮᱱ ᱠᱳᱨᱥ ᱟᱵᱚ ᱱᱚᱣᱟ ᱵᱮᱝᱜᱚᱞ ᱨᱮ ᱡᱮ ᱚᱞᱚᱜ ᱯᱟᱲᱦᱟᱜ ᱨᱮᱱᱟᱜ ᱢᱤᱫᱴᱮᱱ ᱮᱛᱚᱦᱚᱵᱚᱜ ᱠᱟᱱᱟ, ᱱᱤᱭᱩ ᱡᱟᱦᱟᱸ ᱮᱰᱩᱠᱮᱥᱚᱱ ᱯᱚᱞᱤᱥᱤ ᱞᱮᱠᱟᱛᱮ᱾ ᱛᱚ ᱚᱱᱟ ᱞᱮᱠᱟᱛᱮ ᱢᱮᱱᱟᱜᱼᱟ, ᱡᱮᱦᱮᱛᱩ 4 ᱵᱚᱪᱷᱚᱨ ᱨᱮᱱᱟᱜ ᱢᱤᱫᱴᱮᱱ ᱠᱳᱨᱥ ᱠᱟᱱᱟ, ᱛᱚ ᱚᱱᱟ ᱞᱮᱠᱟᱛᱮ 4 ᱵᱚᱪᱷᱚᱨ ᱨᱮᱱᱟᱜ ᱱᱚᱣᱟ ᱡᱟᱦᱟᱸ ᱥᱴᱟᱰᱤ ᱢᱮᱴᱮᱨᱤᱭᱟᱞᱥ, ᱱᱚᱣᱟ ᱠᱚ ᱟᱯᱮ ᱜᱮ ᱥᱟᱯᱲᱟᱣ ᱞᱟᱜᱟᱣ ᱯᱮᱭᱟ, ᱚᱱᱠᱟᱱ ᱠᱚ ᱢᱟᱪᱮᱫ ᱟᱯᱮ ᱧᱮᱞ ᱠᱚᱯᱮ, ᱤᱧ ᱵᱟᱰᱟᱭ ᱦᱚᱪᱚᱧ ᱯᱮ᱾ ᱚᱱᱟ ᱥᱴᱟᱰᱤ ᱢᱮᱴᱮᱨᱤᱭᱟᱞᱥ ᱟᱨ ᱵᱟᱹᱠᱤᱭᱟᱜ ᱫᱚ ᱟᱞᱮ ᱦᱟᱸᱜ ᱪᱮᱫ ᱪᱮᱫ ᱠᱟᱹᱢᱤ ᱨᱮᱱᱟᱜ ᱫᱚᱨᱠᱟᱨ, ᱤᱭᱩᱡᱤᱥᱤ ᱪᱮᱫ ᱪᱮᱫ ᱵᱟᱰᱟᱭ ᱦᱚᱪᱚᱭᱟᱞᱮ, ᱚᱱᱟ ᱫᱚ ᱟᱞᱮᱭᱟᱜ ᱠᱟᱹᱢᱤ ᱠᱟᱱᱟ, ᱚᱯᱷᱤᱥᱤᱭᱟᱞ ᱠᱟᱹᱢᱤ ᱟᱞᱮ ᱞᱮ ᱠᱟᱹᱢᱤᱭᱟ᱾ ᱟᱯᱮ ᱡᱟᱦᱟᱸ ᱠᱚ ᱚᱠᱛᱚ ᱠᱚᱞᱮ ᱠᱷᱚᱡᱽ ᱯᱮᱭᱟ, ᱚᱱᱟ ᱠᱚ ᱟᱞᱮ ᱮᱢᱟᱞᱮ ᱯᱮ᱾ ᱟᱞᱮ ᱞᱮ ᱪᱮᱥᱴᱟᱭᱟ ᱱᱚᱣᱟ ᱥᱟᱵᱡᱮᱠᱴ ᱞᱚᱜᱚᱱ ᱜᱮ ᱟᱨ ᱮᱦᱚᱵᱚᱜ ᱢᱟ᱾ ᱛᱟᱦᱚᱞᱮ ᱛᱤᱥ ᱠᱚᱛᱮ ᱱᱤᱭᱟᱹ ᱡᱚᱢᱟ ᱦᱩᱭᱩᱜ ᱠᱟᱱᱟ, ᱱᱤᱭᱟᱹ ᱠᱚ ᱞᱤᱥᱴ ᱥᱮ ᱱᱤᱭᱟᱹ? ᱦᱮᱸ, ᱱᱚᱣᱟ ᱞᱤᱥᱴ ᱫᱚ ᱱᱚᱰᱮ ᱟᱵᱚᱨᱮᱱ ᱥᱩᱠᱩ ᱵᱚᱭᱦᱟ ᱢᱮᱱᱟᱭ ᱛᱟᱵᱚᱱᱟ᱾ ᱟᱢ ᱜᱮ ᱞᱟᱹᱭ ᱢᱮ᱾ ᱦᱮᱸ, ᱛᱚ ᱩᱱᱤ ᱦᱟᱸᱜ ᱱᱚᱣᱟ ᱠᱚᱭ ᱨᱮᱰᱤᱭᱟ, ᱥᱟᱶᱛᱮ ᱟᱞᱮ ᱥᱟᱱᱟᱢ ᱠᱚᱛᱮ ᱵᱚᱱ ᱨᱮᱰᱤᱭᱟ᱾ ᱛᱚ ᱱᱚᱣᱟ ᱪᱮᱥᱴᱟ ᱢᱮᱱᱟᱜᱼᱟ ᱡᱮ ᱞᱚᱜᱚᱱ ᱜᱮ ᱢᱤᱫ ᱦᱚᱯᱛᱟ ᱵᱷᱤᱛᱨᱤ ᱛᱮᱜᱮ ᱟᱨ ᱱᱚᱣᱟ ᱨᱮᱰᱤ ᱨᱮᱱᱟᱜ ᱢᱤᱫᱴᱮᱱ ᱪᱮᱥᱴᱟ ᱪᱟᱞᱟᱜ ᱠᱟᱱᱟ᱾ ᱟᱨ ᱢᱤᱫ ᱦᱚᱯᱛᱟ ᱵᱷᱤᱛᱨᱤ ᱨᱮᱜᱮ ᱱᱚᱣᱟ ᱢᱮᱞ ᱛᱮ ᱟᱨ ᱵᱟᱰᱟᱭ ᱦᱚᱪᱚᱭ ᱦᱩᱭᱩᱜᱼᱟ᱾